ᱞᱟᱹᱠᱛᱤᱭᱟ ᱟᱯᱮᱭᱟᱜ ᱢᱩᱞ ᱠᱟᱛᱷᱟ ᱠᱮᱴᱮᱡ ᱛᱮ ᱨᱟᱠᱟᱵ᱾ ᱟᱯᱮ ᱟᱨ ᱥᱚᱨᱠᱟᱨ ᱛᱟᱞᱟᱨᱮ ᱵᱮᱱᱟᱜᱼᱟᱭ ᱛᱚᱲᱮ ᱥᱩᱛᱟᱹᱢ᱾ ᱥᱚᱢᱟᱡᱽ ᱪᱤᱨᱜᱟᱹᱞ ᱞᱟᱹᱜᱤᱫ ᱛᱮ ᱮᱵᱷᱮᱱᱟᱭ ᱥᱚᱢᱟᱡᱽ᱾ ᱟᱢ ᱞᱟᱹᱜᱤᱫ ᱢᱟᱨᱟᱝ ᱢᱟᱨᱟᱝ ᱠᱩᱠᱢᱩ, ᱮᱱᱦᱚᱸ ᱟᱢ ᱫᱚ ᱛᱟᱲᱟᱢ ᱜᱟᱸᱰᱮ᱾ ᱢᱟᱹᱱᱢᱤ ᱜᱟᱡᱟᱲ ᱨᱮ ᱟᱞᱚᱢ ᱟᱫᱚᱜ ᱟᱢ ᱫᱚ᱾ ᱴᱤᱟᱨᱯᱤ ᱨᱮᱭᱟᱜ ᱦᱮᱯᱨᱟᱣ ᱠᱷᱚᱱ ᱥᱟᱦᱟ ᱠᱟᱛᱮ ᱮᱠᱷᱮᱱ ᱠᱷᱚᱵᱚᱨ ᱨᱮᱱᱟᱜ ᱠᱟᱛᱷᱟ᱾ ᱮᱠᱷᱮᱱ ᱪᱮᱱᱮᱞ ᱥᱩᱢᱩᱝ ᱫᱚ ᱵᱟᱝ᱾ ᱠᱟᱱᱟ ᱥᱟᱶᱛᱟ ᱨᱮᱱᱟᱜ ᱟᱹᱨᱥᱤ᱾ ᱴᱨᱟᱭᱤᱵᱽ ᱴᱤᱵᱷᱤ, ᱫᱮᱥ ᱠᱟ ᱫᱟᱨᱯᱚᱱ᱾ ᱦᱚᱞᱟ ᱥᱚᱝᱥᱚᱫ ᱵᱷᱚᱵᱚᱱ ᱮᱱᱮᱠᱥᱤ ᱨᱮ ᱟᱭᱯᱤᱡᱤ ᱟᱜ ᱫᱩᱯᱲᱩᱵ ᱦᱩᱭ ᱮᱱᱟ᱾ ᱱᱚᱣᱟ ᱟᱭᱯᱤᱡᱤ ᱫᱚ ᱞᱳᱠᱛᱟᱱᱛᱨᱤᱠ ᱜᱚᱱᱚᱴᱷᱚᱱ ᱠᱚ ᱠᱮᱴᱮᱡ ᱨᱮᱱᱟᱜ ᱮ ᱠᱟᱹᱢᱤᱭᱟ, ᱞᱟᱹᱭ ᱠᱮᱫᱟᱭ ᱳᱢ ᱵᱤᱨᱞᱟ᱾ लोकतांत्रिक देशों के साथ अपने विचारों को साझा करना, एक दूसरे देशों के शिष्टमंडल के आवागमन तथा संसद सदस्यों द्वारा संसदीय डिप्लोमेसी को बढ़ावा देना था, ताकि लोकतांत्रिक संस्थाओं को और सशक्त, मजबूत, पारदर्शी बनाने पर अंतर्राष्ट्रीय स्तर पर विचार साझा किया जा सके। ᱥᱤᱨᱟᱹ ᱢᱚᱱᱛᱨᱤ ᱱᱚᱵᱤᱱ ᱯᱟᱴᱱᱟᱭᱚᱠ ᱣᱟᱨᱞᱰ ᱚᱨᱜᱟᱱ ᱰᱳᱱᱮᱥᱚᱱ ᱰᱮ ᱨᱮ ᱩᱲᱤᱥᱥᱟ ᱯᱚᱱᱚᱛ ᱨᱮᱱ ᱦᱚᱲ ᱠᱚ ᱦᱚᱲᱢᱚ ᱫᱟᱱ ᱞᱟᱹᱜᱤᱫ ᱩᱫᱽᱜᱟᱹᱣ ᱠᱚ ᱞᱟᱹᱜᱤᱫ ᱢᱤᱫ ᱠᱟᱹᱢᱤ ᱦᱚᱨᱟᱭ ᱩᱨᱟᱹᱲ ᱟᱠᱟᱫᱟ᱾ ᱤᱭᱩᱱᱤᱭᱚᱱ ᱯᱮᱴᱨᱳᱞᱤᱭᱟᱢ ᱟᱨ ᱱᱮᱪᱟᱨᱟᱞ ᱜᱮᱥ ᱢᱤᱱᱤᱥᱴᱟᱨ ᱦᱚᱨᱫᱤᱯ ᱥᱤᱝ ᱯᱩᱨᱤ ᱴᱳᱠᱤᱭᱳ ᱚᱞᱤᱢᱯᱤᱠ ᱨᱮ ᱤᱱᱰᱤᱭᱟᱱ ᱦᱚᱠᱤ ᱴᱤᱢ ᱨᱮᱱ 11 ᱡᱚᱱ ᱠᱷᱮᱞᱳᱰᱤᱭᱟᱹ ᱠᱚ ᱢᱟᱹᱱ ᱮ ᱪᱟᱞᱟᱫ ᱠᱚᱣᱟ ᱟᱨ ᱥᱟᱶᱛᱮ ᱠᱷᱮᱞᱳᱰᱤᱭᱟᱹ ᱠᱚ 15 ᱞᱟᱠᱷ ᱴᱟᱠᱟ ᱨᱮᱭᱟᱜ ᱪᱮᱠ ᱦᱚᱸᱭ ᱮᱢᱟᱜ ᱠᱚᱣᱟ᱾ दो सिल्वर और चार ब्रॉन्ज बहुत इनकरेजिंग है और मुझे पूरा विश्वास है कि हमारी तरफ से जो हमारा परिवार है, ऑयल प्रोड्यूसिंग कंपनीज, बाकी सबको मिला के हम इनको आगे जो पेरिस ओलंपिक होने वाली है 2024 में, उसके लिए वो 3 साल रहते हैं उसमें, 3 साल से भी कम। तो ये जो अभी जो हमारे को इनकरेजमेंट मिली है और जो देश में वो उत्साह है, उस पर वर्क ऑन करके पेरिस में हमारी जो परफॉर्मेंस है और भी अच्छी होगी। ᱟᱡᱟᱫᱤ ᱠᱟ ᱚᱢᱨᱤᱛ ᱢᱚᱦᱳᱛᱥᱚᱵ ᱨᱮ ᱮᱢᱥ ᱨᱮᱱ ᱰᱤᱨᱮᱠᱴᱚᱨ ᱰᱚᱠᱴᱚᱨ ᱨᱚᱱᱫᱤᱯ ᱜᱩᱞᱮᱨᱤᱭᱟ ᱥᱟᱹᱦᱤ ᱡᱩᱦᱤ ᱟᱠᱟᱫᱟᱭ ᱵᱞᱟᱰ ᱰᱳᱱᱮᱥᱚᱱ ᱠᱮᱢᱯ᱾ नहीं, 75th independence day celebrate करने जा रहे हैं, और उसके ही तहत आज़ादी का महोत्सव जो है, प्रधानमंत्री जी ने कहा, हम मना रहे हैं और हमें लगा कि उसको मनाने के लिए एक सबसे अच्छा एक स्टेप जो हो सकता है, वो है ब्लड डोनेशन। और इसमें सीआईएसएफ वाले जवान सब आगे आए हैं। वो एक हफ्ते से ये कैंप चल रहा है और ये 15 अगस्त तक चलेगा। ᱵᱤᱦᱟᱨ ᱯᱟᱴᱱᱟ ᱨᱮ ᱜᱟᱝ ᱱᱟᱹᱭ ᱨᱮᱱᱟᱜ ᱫᱟᱜ ᱟᱹᱰᱤ ᱵᱟᱹᱲᱛᱤ ᱟᱠᱟᱱᱟ᱾ ᱚᱱᱟᱛᱮ ᱯᱟᱴᱱᱟ ᱜᱷᱟᱴ ᱨᱮᱭᱟᱜ ᱥᱤᱲᱤ ᱠᱚᱦᱚᱸ ᱩᱱᱩᱢ ᱪᱟᱵᱟ ᱟᱠᱟᱱᱟ᱾ ᱫᱤᱥᱚᱢ ᱨᱮ 24 ᱴᱟᱲᱟᱝ ᱢᱩᱫᱽᱨᱮ ᱠᱚᱨᱳᱱᱟ ᱟᱡᱟᱨ ᱛᱮ ᱱᱟᱣᱟ ᱛᱮᱠᱚ ᱥᱤᱵᱚᱲ ᱦᱚᱪᱚ ᱟᱠᱟᱱᱟ 38,760 ᱜᱚᱴᱟᱝ ᱦᱚᱲ ᱟᱨ ᱠᱚ ᱜᱚᱡ ᱜᱩᱨ ᱟᱠᱟᱱᱟ 477 ᱜᱚᱴᱟᱝ ᱦᱚᱲ᱾ ᱱᱮᱦᱟᱞᱮ ᱜᱮ ᱥᱤᱨᱟᱹ ᱢᱚᱱᱛᱨᱤ ᱱᱚᱵᱤᱱ ᱯᱟᱴᱱᱟᱭᱚᱠ ᱩᱲᱤᱥᱥᱟ ᱯᱚᱱᱚᱛ ᱠᱮᱵᱤᱱᱮᱴ ᱢᱤᱫᱩᱱ ᱮ ᱫᱚᱦᱚ ᱞᱮᱫᱟ᱾ ᱚᱸᱰᱮ 16 ᱜᱚᱴᱟᱝ ᱯᱨᱚᱥᱛᱟᱵ ᱨᱮᱱᱟᱜ ᱮᱯᱨᱩᱵᱷᱟᱞ ᱠᱚᱨᱟᱣ ᱞᱮᱫᱟᱭ᱾ 15 ᱟᱜᱚᱥᱴ ᱢᱟᱱᱮ ᱫᱚ ᱫᱤᱥᱚᱢ ᱯᱷᱩᱨᱜᱟᱹᱞ ᱢᱟᱦᱟ, ᱟᱨ ᱱᱚᱣᱟ ᱫᱤᱱ ᱦᱤᱞᱳᱜ ᱠᱷᱚᱱ ᱜᱮ ᱟᱵᱚ ᱤᱝᱨᱮᱡᱽ ᱥᱟᱥᱚᱱ ᱠᱷᱚᱱ ᱢᱩᱠᱛᱤ ᱵᱚᱱ ᱧᱟᱢ ᱟᱠᱟᱫᱟ᱾ ᱯᱟᱴᱱᱟ ᱨᱮ ᱨᱳᱰ ᱠᱚᱱᱥᱴᱨᱟᱠᱥᱚᱱ ᱰᱤᱯᱟᱨᱴᱢᱮᱱᱴ ᱨᱤᱱᱤᱡ ᱤᱧᱡᱤᱱᱤᱭᱟᱨᱟᱜ ᱚᱲᱟᱜ ᱨᱮ ᱦᱩᱭ ᱮᱱᱟ ᱪᱷᱟᱯᱟᱢᱟᱨᱤ᱾ ᱚᱲᱟᱜ ᱠᱷᱚᱱ 1.43 ᱠᱟᱨᱳᱲ ᱴᱟᱠᱟ ᱥᱟᱶᱛᱮ 1.5 ᱠᱮᱡᱤ ᱥᱚᱱᱟ ᱟᱨ 4 ᱠᱮᱡᱤ ᱪᱟᱸᱫᱤ ᱠᱚ ᱧᱟᱢ ᱟᱠᱟᱫᱟ᱾ 75ᱛᱚᱢᱚ ᱯᱷᱩᱨᱜᱟᱹᱞ ᱢᱟᱦᱟ ᱢᱟᱱᱟᱣ ᱵᱟᱛᱟᱣ ᱩᱱ ᱩᱭᱦᱟᱹᱨ ᱛᱮ ᱪᱷᱚᱛᱨᱚᱯᱚᱛᱤ ᱥᱤᱵᱟᱡᱤ ᱢᱚᱦᱟᱨᱟᱡᱽ ᱴᱟᱨᱢᱤᱱᱟᱥ ᱟᱨ ᱵᱨᱤᱦᱟᱱ ᱢᱩᱢᱵᱟᱭ ᱢᱤᱭᱩᱱᱤᱥᱤᱯᱟᱞᱤᱴᱤ ᱠᱚᱨᱯᱳᱨᱮᱥᱚᱱ ᱵᱤᱞᱰᱤᱝ ᱵᱷᱟᱨᱚᱛ ᱨᱮᱭᱟᱜ ᱪᱤᱨ ᱨᱚᱝ ᱛᱮᱠᱚ ᱥᱟᱡᱟᱣ ᱟᱠᱟᱫᱟ᱾